ᱡᱚᱦᱟᱨ ᱜᱮ ᱥᱟᱱᱟᱢ ᱠᱚ, ᱱᱤᱭᱟᱹ ANH news channel ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱫᱚᱧ ᱜᱟᱞᱢᱟᱨᱟᱣᱟ ᱟᱵᱚ ᱠᱚ ᱛᱟᱞᱟᱨᱮ, ᱵᱚᱞᱮ ᱦᱩᱰᱩ ᱫᱩᱨᱜᱟᱹ ᱚᱠᱚᱭ ᱠᱟᱱᱟᱭ ᱟᱨ ᱢᱟᱭᱠᱟᱥᱩᱨ ᱚᱠᱚᱭ ᱠᱟᱱᱟ᱾ ᱟᱵᱚ ᱦᱚᱲ ᱛᱮᱵᱚᱱ ᱢᱮᱛᱟᱭᱟ ᱦᱩᱰᱩ ᱫᱩᱨᱜᱟᱹ ᱟᱨ ᱫᱤᱠᱩ ᱫᱚᱠᱚ ᱢᱮᱛᱟᱭᱟ ᱢᱟᱭᱠᱟᱥᱩᱨ᱾ ᱱᱤᱭᱟᱹ ᱫᱮᱵᱤ ᱯᱩᱡᱟᱹ ᱫᱚ ᱟᱵᱚ ᱞᱟᱹᱜᱤᱫ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱫᱩᱠ ᱨᱮᱱᱟᱜ ᱠᱟᱛᱷᱟ ᱪᱮᱫᱟᱜ ᱠᱟᱱᱟ? ᱡᱚ ᱱᱤᱭᱟᱹ ᱫᱚ ᱢᱤᱫᱴᱮᱱ ᱢᱟᱭᱠᱟ ᱥᱚᱨᱮᱱᱮ ᱛᱟᱦᱮᱸ ᱠᱟᱱᱟ, ᱢᱟᱭᱠᱟ ᱥᱚᱨᱮᱱ᱾ ᱟᱫᱚ ᱫᱤᱠᱩ ᱫᱚᱠᱚ ᱢᱮᱱ ᱠᱮᱫᱟ ᱢᱟᱭᱠᱟ ᱥᱩᱨ ᱠᱚ ᱵᱮᱱᱟᱣ ᱠᱮᱫᱮᱭᱟ᱾ ᱵᱟᱠᱚ ᱢᱮᱱᱟ ᱫᱤᱠᱩ ᱫᱚᱠᱚ ᱵᱮᱲᱵᱟᱜ ᱠᱚ ᱨᱚᱲᱟ᱾ ᱱᱤᱛᱚᱜ ᱟᱵᱚ ᱦᱚᱲ ᱠᱟᱱᱟ ᱵᱚᱱ ᱥᱟᱱᱛᱷᱟᱞ, ᱟᱨ ᱩᱱᱠᱩ ᱥᱟᱶᱛᱟ ᱨᱮᱠᱚ ᱥᱟᱶᱛᱟᱨᱮᱫ ᱵᱚᱱᱟ ᱠᱚ᱾ ᱟᱫᱚ ᱚᱸᱰᱮ ᱫᱤᱠᱩ ᱪᱮᱫ ᱠᱚ ᱵᱮᱲᱵᱟᱜ ᱠᱮᱫᱟ ᱠᱟᱛᱷᱟ᱾ ᱟᱫᱚ ᱚᱱᱠᱟ ᱜᱮ ᱢᱮᱱᱫᱚ ᱢᱟᱭᱠᱟ ᱥᱚᱨᱮᱱᱮ ᱛᱟᱦᱮᱸ ᱠᱟᱱᱟ, ᱟᱫᱚ ᱢᱟᱭᱠᱟ ᱥᱩᱨ ᱠᱮᱫᱮᱭᱟ ᱠᱚ᱾ ᱟᱫᱚ ᱚᱱᱮ ᱚᱱᱠᱟ ᱜᱮ ᱟᱵᱚ ᱱᱩᱠᱩ ᱦᱤᱱᱫᱩ ᱟᱵᱚ ᱩᱯᱚᱨ ᱨᱮ ᱥᱮᱫᱟᱭ ᱠᱷᱚᱡ ᱜᱮ ᱟᱵᱚ ᱞᱟᱹᱜᱤᱫ ᱟᱵᱚ ᱤᱭᱟᱹ ᱨᱮ ᱚᱱᱠᱟᱱ ᱚᱱᱠᱟᱱ ᱡᱟᱞ ᱠᱚ ᱵᱮᱪᱷᱟᱣ ᱫᱟ, ᱟᱵᱚ ᱠᱟᱛᱷᱟ ᱵᱟᱵᱚᱱ ᱵᱩᱡᱷᱟᱹᱣ ᱫᱟᱲᱮᱭᱟᱜᱼᱟ, ᱥᱟᱹᱦᱤ ᱦᱟᱹᱠᱤᱠᱟᱛ ᱠᱟᱛᱷᱟ ᱵᱟᱵᱚᱱ ᱵᱩᱡᱷᱟᱹᱣ ᱫᱟᱲᱮᱭᱟᱜᱼᱟ᱾ ᱟᱨ ᱚᱱᱠᱟ ᱜᱮ ᱱᱮᱛᱟᱨ ᱧᱮᱞᱚᱜ ᱠᱟᱱᱟ ᱡᱮ ᱵᱚᱞᱮ ᱟᱵᱚ ᱟᱹᱫᱤᱵᱟᱹᱥᱤ ᱦᱚᱲ ᱦᱚᱸ ᱵᱚᱞᱮ ᱫᱮᱵᱤ ᱢᱟᱭ ᱠᱚ ᱯᱩᱡᱟᱹᱣᱟᱭ ᱠᱟᱱᱟ᱾ ᱪᱮᱫᱟᱜ ᱠᱚ ᱯᱩᱡᱟᱹᱣᱟᱭ ᱠᱟᱱᱟ? ᱞᱮᱠᱤᱱ ᱱᱤᱭᱟᱹ ᱵᱟᱠᱚ ᱵᱩᱡᱷᱟᱹᱣ ᱫᱟᱲᱮᱭᱟᱜ ᱠᱟᱱᱟ ᱵᱚᱞᱮ ᱟᱵᱚᱨᱮᱱ ᱵᱟᱵᱟ ᱠᱚ ᱪᱟᱞᱟᱜ ᱠᱟᱱᱟ, ᱨᱩᱢᱩᱜ ᱠᱚ ᱪᱟᱞᱟᱜ ᱠᱟᱱᱟ, ᱟᱨ ᱫᱟᱸᱥᱟᱭ ᱠᱚ ᱮᱱᱮᱡ ᱠᱟᱱᱟ, ᱢᱟᱱᱮ ᱥᱮᱨᱮᱧ ᱠᱚ ᱥᱮᱨᱮᱧ ᱮᱫᱟ ᱪᱟᱞᱟᱜ ᱡᱚᱠᱷᱮᱡ᱾ ᱟᱫᱚ ᱱᱤᱭᱟᱹ ᱜᱮ ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱟᱨ ᱞᱮᱠᱤᱱ ᱡᱚᱛᱚ ᱚᱱᱟ ᱫᱩᱨᱜᱟᱹ ᱯᱩᱡᱟᱹ, ᱫᱮᱵᱤ ᱯᱩᱡᱟᱹ ᱨᱮᱫᱚ ᱟᱵᱚ ᱡᱚᱛᱚ ᱜᱮ ᱵᱚᱱ ᱥᱮᱞᱮᱫᱚᱜ ᱠᱟᱱᱟ᱾ ᱞᱮᱠᱤᱱ ᱚᱱᱟ ᱫᱚ ᱟᱵᱚ ᱫᱚ ᱢᱤᱫᱴᱮᱱ ᱫᱩᱠ ᱨᱮᱱᱟᱜ ᱠᱟᱛᱷᱟ ᱠᱟᱱ ᱛᱟᱵᱚᱱᱟ, ᱵᱚᱞᱮ ᱚᱸᱰᱮ ᱟᱵᱚ ᱥᱮᱞᱮᱫᱚᱜ ᱵᱟᱝ ᱡᱟᱹᱨᱩᱲᱚᱜ ᱠᱟᱱᱟ᱾ ᱞᱮᱠᱤᱱ ᱚᱠᱚᱭ ᱦᱚᱸ ᱜᱚᱜᱚ ᱵᱟᱵᱟ ᱭᱟ ᱵᱚᱭᱦᱟ ᱢᱤᱥᱤ ᱚᱠᱚᱭ ᱦᱚᱸ ᱵᱟᱵᱚᱱ ᱵᱩᱡᱷᱟᱹᱣ ᱮᱫᱟ᱾ ᱱᱤᱭᱟᱹ ᱵᱩᱡᱷᱟᱹᱣ ᱡᱟᱹᱨᱩᱨᱤ ᱠᱟᱱᱟ᱾ ᱱᱤᱛᱚᱜ ᱡᱟᱭᱜᱟ ᱡᱟᱭᱜᱟ ᱨᱮ ᱱᱤᱭᱟᱹ ᱫᱮᱵᱤ ᱯᱩᱡᱟᱹ ᱦᱩᱭᱩᱜ ᱠᱟᱱᱟ, ᱫᱤᱠᱩ ᱫᱚᱠᱚ ᱨᱟᱹᱥᱠᱟᱹ ᱡᱚᱝᱚᱜᱼᱟ, ᱟᱵᱚ ᱫᱚ ᱱᱤᱛᱚᱜ ᱟᱵᱚ ᱦᱚᱸ ᱩᱱᱠᱩ ᱥᱚᱸᱜᱮ ᱥᱚᱸᱜᱮ ᱛᱮ ᱟᱵᱚ ᱦᱚᱸ ᱨᱟᱹᱥᱠᱟᱹ ᱡᱚᱝᱟᱜ ᱠᱟᱱᱟ᱾ ᱞᱮᱠᱤᱱ ᱟᱵᱚ ᱵᱟᱵᱚᱱ ᱵᱩᱡᱷᱟᱹᱣ ᱧᱟᱢ ᱠᱮᱫᱟ ᱵᱚᱞᱮ ᱢᱟᱭᱠᱟ ᱥᱩᱨ ᱨᱮ ᱚᱠᱚᱭ ᱠᱟᱱᱟ ᱟᱨ ᱦᱩᱰᱩ ᱫᱩᱨᱜᱟᱹ ᱚᱠᱚᱭ ᱠᱟᱱᱟ᱾ ᱦᱩᱰᱩ ᱫᱩᱨᱜᱟᱹ ᱫᱚ ᱟᱵᱚᱨᱮᱱ ᱦᱟᱯᱲᱟᱢ ᱠᱟᱱᱟᱭ, ᱟᱵᱚᱨᱮᱱ ᱯᱩᱨᱵᱚᱡᱽ ᱠᱟᱱᱟᱭ᱾ ᱞᱮᱠᱤᱱ ᱱᱤᱭᱟᱹ ᱠᱚ ᱠᱟᱛᱷᱟ ᱜᱮ ᱪᱮᱠᱟ ᱵᱚᱱ ᱵᱩᱡᱷᱟᱹᱣᱟ ᱟᱵᱚ ᱦᱚᱲ? ᱟᱹᱰᱤ ᱡᱤᱞᱤᱧ ᱠᱟᱛᱷᱟ ᱢᱮᱱᱟᱜᱼᱟ, ᱟᱭᱢᱟ ᱞᱮᱠᱟᱱ ᱠᱤᱥᱟᱹ ᱢᱮᱱᱟᱜᱼᱟ, ᱟᱭᱢᱟ ᱟᱹᱰᱤ ᱡᱤᱞᱤᱧ ᱠᱤᱥᱟᱹ ᱢᱮᱱᱟᱜᱼᱟ᱾ ᱞᱮᱠᱤᱱ ᱤᱧ ᱱᱤᱭᱟᱹ ᱠᱤᱥᱟᱹ ᱞᱟᱹᱜᱤᱫ ᱛᱮᱜᱮ ᱟᱭᱢᱟ ᱞᱮᱠᱟᱱ ᱦᱚᱲᱤᱧ ᱯᱷᱳᱱ ᱟᱠᱚ ᱠᱟᱱ ᱛᱟᱦᱮᱸᱫ, ᱟᱭᱢᱟ ᱞᱮᱠᱟᱱ ᱦᱚᱲᱤᱧ ᱞᱟᱹᱭ ᱟᱠᱚ ᱠᱟᱱ ᱛᱟᱦᱮᱸᱫ, "ᱦᱤᱡᱩᱜ ᱯᱮ, ᱢᱤᱫ ᱵᱟᱨ ᱠᱟᱛᱷᱟ ᱱᱤᱭᱟᱹ ᱫᱩᱨᱜᱟᱹ ᱯᱩᱡᱟᱹ ᱵᱟᱨᱮᱛᱮ ᱥᱮ ᱱᱤᱭᱟᱹ ᱫᱟᱸᱥᱟᱭ ᱵᱟᱨᱮᱛᱮ ᱠᱩᱪ ᱠᱟᱛᱷᱟ ᱞᱟᱹᱭ ᱛᱟᱵᱚᱱ ᱢᱮ᱾" ᱞᱮᱠᱤᱱ ᱚᱠᱚᱭᱴᱟᱜ ᱦᱚᱸ ᱵᱟᱠᱚ ᱦᱤᱡᱩᱜ ᱠᱟᱱᱟ᱾ ᱵᱟᱝ ᱫᱚ ᱵᱟᱠᱚ ᱵᱟᱰᱟᱭ ᱛᱮ, ᱵᱟᱝ ᱫᱚᱠᱚ ᱵᱟᱰᱟᱭ ᱛᱮ, ᱵᱟᱝ ᱫᱚᱠᱚ ᱵᱚᱛᱚᱨᱚᱜ ᱠᱟᱱ, ᱵᱟᱝ ᱫᱚᱠᱚ ᱪᱮᱠᱟᱜ ᱠᱟᱱ᱾ ᱟᱵᱚ ᱦᱚᱲ ᱨᱮ ᱱᱤᱭᱟᱹ ᱜᱮ ᱠᱟᱹᱢᱤ ᱢᱮᱱᱟᱜᱼᱟ, ᱡᱮ ᱵᱚᱞᱮ ᱡᱟᱦᱟᱸᱭ ᱴᱷᱮᱡ ᱤᱧ ᱯᱚᱛᱨᱚᱠᱟᱨ ᱞᱮᱠᱟᱭ ᱠᱟᱹᱱᱟᱹᱧ, ᱡᱟᱦᱟᱸᱭ ᱤᱧ ᱠᱩᱞᱤᱭᱮᱫ ᱯᱮᱭᱟ ᱠᱚ ᱡᱟᱱᱠᱟᱨᱤ ᱦᱚᱲ, ᱛᱚ ᱞᱟᱹᱭ ᱥᱟᱰᱮ ᱯᱮ᱾ ᱟᱨ ᱪᱮᱫ ᱯᱮ ᱵᱚᱛᱚᱨᱚᱜ ᱠᱟᱱᱟ? ᱵᱚᱛᱚᱨᱚᱜ ᱠᱟᱱᱟ ᱠᱚ ᱵᱚᱞᱮ ᱱᱤᱭᱟᱹ ᱤᱧ ᱜᱟᱞᱟᱛ ᱤᱧ ᱨᱚᱲ ᱞᱮᱠᱷᱟᱡ, ᱪᱮᱫ ᱤᱧ ᱨᱚᱲ ᱞᱮᱠᱷᱟᱡ, ᱱᱤᱭᱟᱹ ᱟᱭᱢᱟ ᱞᱮᱠᱟᱱ ᱠᱟᱛᱷᱟ ᱦᱚᱲ ᱠᱚ ᱦᱩᱫᱤᱥᱚᱜ ᱠᱟᱱᱟ᱾ ᱟᱜᱟᱨ ᱟᱢ ᱚᱱᱠᱟᱢ ᱜᱩᱱᱟᱹᱱᱚᱜ ᱠᱷᱟᱡ ᱵᱚᱭᱦᱟ, ᱟᱜᱮ ᱵᱟᱢ ᱵᱟᱲᱦᱟᱣ ᱫᱟᱲᱮᱭᱟᱜᱼᱟ᱾ ᱟᱫᱚ ᱚᱱᱠᱟ ᱵᱩᱡᱷᱟᱹᱣ ᱡᱟᱹᱨᱩᱨᱤᱭᱟ ᱟᱵᱚ ᱥᱚᱢᱟᱡᱽ ᱨᱮ, ᱵᱚᱞᱮ ᱟᱵᱚ ᱫᱚ ᱫᱮᱵᱤ ᱯᱩᱡᱟᱹ ᱫᱚ ᱟᱵᱚ ᱞᱟᱹᱜᱤᱫ ᱫᱚ ᱵᱟᱵᱚᱱ ᱯᱩᱡᱟᱹᱭᱮᱫᱟ, ᱵᱟᱵᱚᱱ ᱯᱩᱡᱟᱹᱭᱟ ᱥᱮ ᱟᱵᱚᱣᱟᱜ ᱵᱟᱝ ᱠᱟᱱᱟ᱾ ᱞᱮᱠᱤᱱ ᱟᱵᱚᱨᱮᱱ ᱡᱚ ᱯᱩᱨᱵᱚᱡᱽ ᱠᱚ ᱜᱚᱡ ᱠᱮᱫᱮᱭᱟ, ᱞᱮᱠᱤᱱ ᱚᱱᱟ ᱨᱮ ᱵᱤᱪ ᱵᱤᱪ ᱨᱮ ᱱᱤᱛᱚᱜ ᱠᱚ ᱨᱟᱹᱥᱠᱟᱹ ᱡᱚᱝ ᱠᱟᱱᱟ ᱠᱩᱪ ᱦᱚᱲ᱾ ᱞᱮᱠᱤᱱ ᱟᱵᱚ ᱱᱤᱭᱟᱹ ᱛᱤᱨᱮᱵᱚᱱ ᱵᱩᱡᱷᱟᱹᱣᱟ? ᱟᱠᱷᱟᱨ ᱱᱤᱛᱚᱜ ᱟᱨ ᱜᱟᱯᱟ ᱢᱮᱭᱟᱝ ᱢᱮᱱᱟᱜ ᱜᱮᱭᱟ ᱠᱟᱛᱷᱟ, ᱟᱨᱦᱚᱸᱧ ᱟᱹᱜᱩᱭᱟ ᱟᱯᱮ ᱠᱚ ᱛᱟᱞᱟᱨᱮ ᱥᱟᱹᱦᱤ ᱠᱟᱛᱷᱟ, ᱡᱮ ᱯᱩᱨᱟᱹ ᱠᱟᱹᱦᱱᱤ ᱞᱟᱹᱭ ᱫᱟᱲᱮᱭᱟᱜ ᱚᱱᱠᱟᱱᱟᱜ ᱠᱟᱛᱷᱟᱧ ᱟᱹᱜᱩᱭᱟ᱾ ᱟᱨ ᱫᱮᱞᱟ ᱟᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱢᱟ ᱛᱚᱵᱮ ᱡᱚᱛᱚ ᱜᱮ ᱥᱟᱹᱜᱩᱱ ᱫᱟᱨᱟᱢ᱾